ᱦᱟᱭ ᱤᱭᱩᱴᱩᱵᱽ ᱵᱚᱭᱦᱟ ᱠᱚ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱠᱚ ᱢᱳᱥᱴ welcome guys. ᱤᱧ ᱥᱩᱱᱤᱞ, ᱟᱨ ᱟᱯᱮ ᱯᱮ ᱧᱮᱞᱮᱫ ᱛᱤᱧᱟᱹ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱭᱤᱥ, ᱛᱮᱦᱮᱧᱟᱜ ᱱᱤᱭᱟᱹ ᱵᱷᱤᱰᱤᱭᱳ ᱨᱮ ᱵᱟᱰᱟᱭᱟᱵᱚ ᱛᱚ ᱱᱚᱝᱠᱟᱱ ᱤᱭᱩᱴᱩᱵᱟᱨᱟᱜ ᱵᱟᱨᱮᱛᱮ᱾ ᱛᱚ ᱤᱭᱩᱴᱩᱵᱽ ᱨᱮ ᱟᱹᱰᱤ ᱟᱭᱢᱟ ᱦᱚᱲ ᱦᱤᱡᱩᱜ ᱠᱟᱱᱟ ᱠᱚ, ᱟᱹᱰᱤ ᱟᱭᱢᱟ ᱦᱚᱲ ᱵᱷᱤᱰᱤᱭᱳ ᱵᱮᱱᱟᱣ ᱵᱮᱱᱟᱣ ᱛᱮ ᱢᱚᱱᱮ ᱠᱚ ᱟᱹᱲᱤᱥ ᱪᱟᱵᱟᱜ ᱠᱟᱱ ᱛᱟᱠᱚᱣᱟ, ᱟᱨ ᱟᱹᱰᱤ ᱟᱭᱢᱟ ᱦᱚᱲ ᱤᱭᱩᱴᱩᱵᱽ ᱨᱮ ᱦᱮᱡ ᱠᱟᱛᱮᱫ ᱢᱟᱱᱮ ᱠᱷᱩᱵ ᱟᱹᱰᱤ ᱠᱚᱢ ᱴᱟᱭᱤᱢ ᱨᱮᱜᱮ ᱯᱷᱮᱥ ᱵᱷᱮᱞᱩ ᱠᱨᱤᱭᱮᱴ ᱠᱟᱛᱮᱫ ᱱᱚᱰᱮ ᱟᱠᱚ ᱯᱚᱯᱩᱞᱟᱨᱤᱴᱤ ᱧᱟᱢᱮᱫᱼᱟ ᱠᱚ᱾ ᱛᱚ ᱚᱱᱠᱟ ᱜᱮ ᱛᱮᱦᱮᱧᱟᱜ ᱱᱤᱭᱟᱹ ᱵᱷᱤᱰᱤᱭᱳ ᱨᱮ ᱵᱟᱰᱟᱭᱟᱵᱚ ᱩᱱᱤ ᱡᱷᱟᱲᱠᱷᱚᱸᱰ ᱨᱤᱱᱤᱡ ᱵᱚᱭ ᱥᱮ ᱡᱷᱟᱲᱠᱷᱚᱸᱰ ᱨᱤᱱᱤᱡ ᱜᱤᱫᱽᱨᱟᱹ, ᱡᱟᱦᱟᱸ ᱫᱚ ᱱᱤᱛᱚᱜ ᱟᱭᱟᱜ ᱤᱭᱩᱴᱩᱵᱽ ᱪᱮᱱᱮᱞ ᱨᱮ ᱡᱩᱫᱤ ᱧᱮᱞᱟᱯᱮ, ᱢᱟᱱᱮ ᱜᱷᱚᱱᱴᱟ ᱨᱮ ᱥᱮ ᱢᱤᱫ ᱫᱤᱱ ᱨᱮ 24 ᱜᱷᱚᱱᱴᱟ ᱨᱮᱜᱮ 1000, 2000 ᱠᱟᱛᱮ ᱥᱟᱵᱥᱠᱨᱟᱭᱵᱟᱨ ᱵᱟᱲᱦᱟᱣ ᱤᱫᱤᱜ ᱠᱟᱱ ᱛᱟᱭᱟ᱾ ᱛᱚ ᱟᱯᱮ ᱵᱟᱝ ᱯᱮ ᱫᱤᱥᱟᱹ ᱫᱟᱲᱮᱭᱟᱜᱼᱟ ᱩᱱᱟᱹᱜ ᱞᱚᱜᱚᱱ ᱪᱮᱫ ᱞᱮᱠᱟ ᱠᱟᱛᱮ ᱥᱟᱵᱥᱠᱨᱟᱭᱵᱟᱨ ᱵᱟᱲᱦᱟᱜ ᱠᱟᱱᱟ ᱠᱚ, ᱟᱡ ᱪᱮᱫ ᱞᱮᱠᱟᱱ ᱨᱤᱞᱮᱴᱮᱰ ᱟᱜ ᱵᱷᱤᱰᱤᱭᱳ ᱟᱯᱞᱳᱰ ᱮᱫᱟᱭ ᱥᱮ ᱪᱮᱫ ᱞᱮᱠᱟᱱ ᱨᱤᱞᱮᱴᱮᱰ ᱯᱷᱮᱢᱮᱞᱤ ᱠᱷᱚᱱ ᱦᱮᱡ ᱠᱟᱛᱮ ᱱᱤᱛᱚᱜ ᱟᱡ ᱱᱚᱣᱟ ᱤᱭᱩᱴᱩᱵᱽ ᱡᱟᱨᱱᱤ ᱨᱮ ᱱᱤᱛᱚᱜ ᱟᱡ ᱚᱠᱟ ᱯᱚᱡᱤᱥᱚᱱ ᱨᱮ ᱥᱮᱱ ᱤᱫᱤᱜ ᱠᱟᱱᱟᱭ, ᱚᱱᱟ ᱟᱯᱮ ᱵᱟᱝ ᱯᱮ ᱚᱱᱩᱢᱟᱱ ᱥᱮ ᱵᱟᱝ ᱯᱮ ᱫᱤᱥᱟᱹ ᱫᱚᱦᱚ ᱫᱟᱲᱮᱭᱟᱜᱼᱟ᱾ ᱛᱚ ᱜᱟᱭᱤᱥ, ᱛᱮᱦᱮᱧᱟᱜ ᱱᱚᱣᱟ ᱵᱷᱤᱰᱤᱭᱳ ᱨᱮ ᱵᱟᱰᱟᱭᱟᱵᱚ ᱚᱱᱠᱟᱱ ᱤᱭᱩᱴᱩᱵᱟᱨᱟᱜ, ᱡᱟᱦᱟᱸᱭ ᱫᱚ ᱟᱯᱮ ᱱᱤᱛᱚᱜ ᱥᱠᱨᱤᱱ ᱨᱮ ᱧᱮᱞ ᱧᱟᱢᱮ ᱠᱟᱱᱟ ᱯᱮ ᱥᱮ ᱛᱷᱟᱢᱵᱱᱮᱞ ᱨᱮ ᱧᱮᱞ ᱠᱟᱛᱮᱫ ᱜᱮ ᱦᱮᱡ ᱟᱠᱟᱱᱟ ᱯᱮ᱾ ᱛᱚ ᱡᱟᱰᱰᱩ ᱥᱮ ᱡᱚᱫᱩ ᱠᱤᱥᱠᱩᱣᱟᱜ ᱤᱭᱩᱴᱩᱵᱽ ᱪᱮᱱᱮᱞ ᱥᱮ ᱟᱭᱟᱜ ᱤᱭᱩᱴᱩᱵᱽ ᱡᱟᱨᱱᱤᱭᱟᱜ ᱵᱟᱨᱮᱛᱮ᱾ ᱛᱚ ᱢᱟᱹᱱᱢᱤᱭᱟᱜ ᱚᱱᱠᱟᱱ ᱴᱮᱞᱮᱱᱴ ᱦᱩᱭ ᱦᱚᱸ ᱫᱟᱲᱮᱭᱟᱜᱼᱟ, ᱟᱯᱮ ᱥᱳᱪ ᱦᱚᱸ ᱵᱟᱝ ᱯᱮ ᱵᱷᱟᱵᱟ ᱫᱟᱲᱮᱭᱟᱜᱼᱟ᱾ ᱛᱚ ᱱᱤᱛᱚᱜ ᱟᱯᱮ ᱥᱳᱥᱟᱞ ᱢᱤᱰᱤᱭᱟ ᱨᱮ ᱡᱩᱫᱤ ᱦᱤᱡᱩᱜ ᱟᱯᱮ, ᱱᱤᱛᱚᱜ ᱥᱳᱥᱟᱞ ᱢᱤᱰᱤᱭᱟ ᱨᱮ ᱦᱮᱡ ᱠᱟᱛᱮ ᱡᱩᱫᱤ ᱧᱮᱞ ᱠᱚᱣᱟ ᱯᱮ ᱡᱮ ᱟᱵᱚ ᱞᱮᱠᱟᱱ ᱡᱟᱦᱟᱸ ᱛᱤᱱᱟᱹᱜ ᱜᱮ ᱥᱟᱱᱟᱢ ᱵᱚᱭᱦᱟ, ᱢᱟᱹᱭ, ᱫᱤᱫᱤ, ᱟᱹᱰᱤ ᱟᱭᱢᱟ ᱵᱨᱟᱫᱟᱨᱥ ᱛᱟᱠᱚ ᱢᱮᱱᱟᱜ ᱠᱚᱣᱟ, ᱠᱟᱠᱟ, ᱠᱟᱠᱤ, ᱡᱮᱴᱟ ᱤᱛᱛᱟᱫᱤ ᱤᱛᱛᱟᱫᱤ, ᱵᱟᱝ ᱞᱟᱹᱭ ᱜᱟᱱᱚᱜ ᱠᱟᱱᱟ, ᱚᱱᱠᱟ ᱢᱮᱱᱟᱜ ᱠᱚᱣᱟ᱾ ᱛᱚ ᱡᱷᱚᱛᱚ ᱜᱮ ᱟᱵᱚᱨᱮᱱ ᱯᱷᱨᱮᱱᱰ᱾ ᱛᱚ ᱜᱟᱭᱤᱥ, ᱱᱤᱛᱚᱜ ᱤᱱᱠᱟᱹᱱ ᱯᱚᱡᱤᱥᱚᱱ ᱨᱮ ᱦᱮᱡ ᱠᱟᱛᱮᱫ ᱩᱱᱤ ᱱᱤᱛᱚᱜ ᱟᱡ ᱡᱟᱦᱟᱸ ᱜᱮ ᱥᱤᱠᱷᱱᱟᱹᱛ ᱟᱠᱟᱱᱟᱭ, ᱥᱤᱠᱷᱱᱟᱹᱛ ᱠᱟᱛᱮᱫ ᱱᱤᱛᱚᱜ ᱡᱟᱦᱟᱸ ᱜᱮ ᱟᱡ ᱱᱤᱛᱚᱜ ᱚᱠᱟ ᱯᱚᱡᱤᱥᱚᱱ ᱨᱮ ᱥᱮᱱ ᱤᱫᱤᱜ ᱠᱟᱱᱟᱭ, ᱚᱱᱟ ᱯᱮ ᱵᱷᱟᱵᱟ ᱫᱟᱲᱮᱭᱟᱜ ᱠᱟᱱᱟ ᱯᱮ? ᱚᱱᱟ ᱠᱷᱟᱹᱛᱤᱨ ᱛᱮ ᱯᱨᱚᱛᱛᱮᱠᱴᱤ ᱢᱟᱹᱱᱢᱤᱭᱟᱜ ᱵᱷᱤᱛᱤᱨ ᱨᱮ ᱟᱹᱰᱤᱜᱟᱱ ᱱᱚᱞᱮᱡᱽ ᱢᱮᱱᱟᱜᱼᱟ᱾ ᱚᱠᱚᱭ ᱪᱮᱫ ᱞᱮᱠᱟ ᱩᱰᱩᱠ ᱫᱟᱲᱮᱭᱟᱜᱼᱟᱭ, ᱚᱱᱟ ᱫᱚ ᱟᱭᱟᱜ ᱪᱮᱛᱟᱱ ᱨᱮᱜᱮ ᱰᱤᱯᱮᱱᱰᱟᱭ᱾ ᱛᱚ ᱚᱱᱠᱟᱜᱮ ᱩᱱᱤ ᱵᱚᱭᱦᱟ ᱟᱭᱟᱜ ᱪᱮᱱᱮᱞ ᱨᱮᱱᱟᱜ ᱰᱤᱥᱠᱨᱤᱯᱥᱚᱱ ᱨᱮ ᱦᱳᱣᱟᱴᱥᱮᱯ ᱮᱢ ᱫᱚᱦᱚ ᱠᱟᱫᱟᱭ, ᱥᱮ ᱟᱭᱟᱜ ᱪᱮᱱᱮᱞ ᱨᱮᱱᱟᱜ ᱮᱵᱟᱣᱩᱴ ᱥᱮᱠᱥᱚᱱ ᱨᱮ ᱟᱭᱟᱜ ᱰᱤᱥᱠᱨᱤᱯᱥᱚᱱ ᱨᱮ ᱱᱚᱢᱵᱚᱨ ᱮᱢ ᱫᱚᱦᱚ ᱠᱟᱫᱟᱭ᱾ ᱱᱚᱰᱮ ᱠᱷᱚᱱᱟᱜ ᱵᱷᱤᱰᱤᱭᱳ ᱠᱚᱞ ᱦᱩᱭᱩᱜ, ᱦᱳᱣᱟᱴᱥᱮᱯ ᱠᱚᱞ ᱦᱩᱭᱩᱜ, ᱡᱟᱦᱟᱸ ᱵᱟᱝ ᱡᱟᱦᱟᱸ ᱤᱭᱟᱹᱛᱮ ᱤᱝᱞᱤᱥ ᱛᱮ ᱠᱚᱛᱷᱳᱯᱚᱠᱚᱛᱷᱚᱱ ᱥᱮ ᱤᱝᱞᱤᱥ ᱛᱮ ᱨᱚᱲ ᱨᱮᱱᱟᱜ ᱢᱤᱫᱴᱤᱝ ᱵᱷᱤᱰᱤᱭᱳ ᱨᱮ ᱟᱯᱞᱳᱰ ᱮᱫᱟᱭ᱾ ᱛᱚ ᱱᱤᱛᱚᱜ ᱟᱹᱰᱤ ᱡᱟᱹᱥᱛᱤ ᱜᱮ ᱵᱷᱟᱭᱨᱟᱞᱚᱜ ᱠᱟᱱᱟᱭ᱾ ᱛᱚ ᱟᱯᱮ ᱠᱚᱫᱤᱱ ᱢᱟᱲᱟᱝ ᱨᱮ ᱧᱮᱞ ᱞᱮᱫᱼᱟ ᱯᱮ ᱢᱤᱫᱴᱤᱝ ᱤᱱᱥᱴᱟᱜᱨᱟᱢ ᱨᱮ ᱡᱟᱦᱟᱸ ᱤᱝᱞᱤᱥ ᱛᱮ ᱵᱷᱤᱰᱤᱭᱳ ᱨᱮ ᱟᱯᱞᱳᱰ ᱠᱟᱜᱼᱟᱭ, ᱥᱚᱨᱴ ᱵᱷᱤᱰᱤᱭᱳ, ᱩᱱᱤ ᱦᱚᱸ ᱵᱷᱟᱭᱨᱟᱞ ᱮᱱᱟᱭ᱾ ᱛᱚ 1 ᱢᱤᱞᱤᱭᱚᱱ ᱠᱷᱚᱱ ᱡᱟᱹᱥᱛᱤ ᱜᱮ ᱟᱡᱨᱮᱱ ᱡᱮ ᱯᱷᱚᱞᱳᱣᱟᱨᱥ ᱠᱚ ᱵᱮᱱᱟᱣ ᱮᱱᱟ ᱠᱚ, ᱨᱟᱛᱟᱨᱟᱛᱤ ᱯᱚᱯᱩᱞᱟᱨ ᱮᱱᱟᱭ᱾ 5-6 ᱢᱟᱥ ᱠᱟᱹᱢᱤ ᱠᱟᱹᱢᱤ ᱛᱮ ᱦᱚᱭᱛᱳ ᱵᱷᱤᱰᱤᱭᱳ ᱵᱟᱝ ᱵᱷᱟᱭᱨᱟᱞ ᱠᱟᱱ ᱛᱟᱭᱟ, ᱢᱤᱫᱴᱤᱝ ᱵᱷᱤᱰᱤᱭᱳ ᱮᱢᱚᱱ ᱵᱷᱟᱭᱨᱟᱞ ᱛᱮ ᱱᱚᱣᱟ ᱵᱷᱤᱰᱤᱭᱳ ᱠᱷᱚᱱᱟᱜ ᱯᱷᱮᱥ ᱵᱷᱮᱞᱩ ᱠᱨᱤᱭᱮᱴ ᱤᱫᱤᱭᱮᱱ ᱛᱟᱭᱟ᱾ ᱛᱚ ᱡᱷᱚᱛᱚ ᱪᱮᱱᱮᱞ ᱨᱮᱜᱮ ᱤᱭᱩᱴᱩᱵᱽ ᱫᱚ ᱥᱩᱡᱳᱜᱽ ᱮᱢᱚᱜ ᱜᱮᱭᱟᱭ ᱥᱮ ᱪᱟᱱᱥ ᱫᱚ ᱮᱢᱚᱜ ᱜᱮᱭᱟᱭ᱾ ᱛᱚ ᱮᱵᱟᱨ ᱚᱱᱟ ᱪᱟᱱᱥ ᱧᱟᱢ ᱠᱟᱛᱮ ᱚᱠᱚᱭ ᱠᱟᱹᱢᱤ ᱤᱫᱤᱭᱟᱠᱚ, ᱱᱩᱠᱩ ᱫᱚ ᱟᱹᱰᱤ ᱡᱚᱞᱫᱤ ᱜᱮ ᱤᱭᱩᱴᱩᱵᱽ ᱨᱮ ᱯᱷᱮᱢᱟᱥᱚᱜ ᱠᱟᱱᱟ᱾ ᱡᱟᱦᱟᱸᱭ ᱠᱚ ᱵᱟᱠᱚ ᱠᱟᱹᱢᱤ ᱤᱫᱤᱭᱟᱠᱚ, ᱛᱚ ᱱᱩᱠᱩ ᱫᱚ ᱤᱭᱩᱴᱩᱵᱽ ᱨᱮᱜᱮ ᱛᱟᱦᱮᱱᱟᱠᱚ, ᱠᱟᱹᱢᱤᱭᱟᱠᱚ᱾ ᱤᱱᱟᱹᱜ ᱤᱧ ᱡᱟᱦᱟᱸ ᱚᱱᱩᱢᱟᱱ ᱠᱟᱫᱟ ᱥᱮ ᱤᱧ ᱠᱟᱹᱢᱤ ᱠᱟᱹᱢᱤ ᱛᱮ ᱟᱯᱮ ᱢᱟ ᱵᱟᱰᱟᱭ ᱜᱮᱭᱟ ᱯᱮ, ᱤᱧᱟᱹᱜ ᱱᱤᱭᱟᱹ ᱪᱮᱱᱮᱞ ᱨᱮ ᱤᱧ ᱦᱚᱸ ᱱᱚᱝᱠᱟ ᱜᱮ ᱢᱟᱱᱮ ᱜᱮᱯ ᱢᱟᱨᱟᱭ ᱜᱤᱭᱟᱹᱧ᱾ ᱛᱚ ᱚᱱᱠᱟ ᱤᱧ ᱞᱮᱠᱟ ᱡᱟᱦᱟᱸᱭ ᱠᱚ ᱜᱟᱹᱞᱛᱤ ᱠᱚ ᱠᱚᱨᱟᱣ ᱟᱯᱮ, ᱟᱯᱮ ᱦᱚᱸ ᱤᱱᱠᱟᱹᱱ ᱯᱨᱚᱵᱞᱮᱢ ᱨᱮ ᱵᱷᱩᱜᱟᱹᱜ ᱟᱯᱮ᱾ ᱟᱨ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱚᱱᱠᱟᱱ ᱯᱨᱚᱵᱞᱮᱢ ᱨᱮ ᱟᱞᱚᱯᱮ ᱧᱩᱨᱩᱜ ᱢᱟ᱾ ᱚᱱᱟ ᱠᱷᱟᱹᱛᱤᱨ ᱛᱮ ᱟᱯᱮ ᱠᱚᱱᱴᱤᱱᱤᱭᱩᱥᱞᱤ ᱟᱯᱮ ᱚᱠᱟ ᱨᱤᱞᱮᱴᱮᱰ ᱵᱷᱤᱰᱤᱭᱳ ᱮᱢ ᱨᱮᱱᱟᱜ ᱠᱩᱨᱩᱢᱩᱴᱩ ᱞᱟᱜᱟᱣ ᱠᱟᱱᱟ ᱯᱮ, ᱟᱯᱮ ᱱᱚᱝᱠᱟᱱ ᱨᱤᱞᱮᱴᱮᱰ ᱜᱮ ᱠᱩᱨᱩᱢᱩᱴᱩ ᱵᱷᱤᱰᱤᱭᱳ ᱞᱟᱹᱜᱤᱫ ᱠᱳᱥᱤᱥ ᱯᱮ᱾ ᱛᱟᱦᱚᱞᱮ ᱧᱮᱞ ᱯᱮ ᱢᱤᱫ ᱫᱤᱱ ᱵᱟᱝ ᱢᱤᱫ ᱫᱤᱱ ᱟᱯᱮ ᱤᱭᱩᱴᱩᱵᱽ ᱨᱮ ᱚᱱᱟ ᱯᱞᱟᱴᱯᱷᱚᱨᱢ ᱨᱮ ᱥᱟᱠᱥᱮᱥᱚᱜ ᱟᱯᱮ᱾ ᱛᱚ ᱛᱮᱦᱮᱧ ᱡᱚᱫᱩ ᱠᱤᱥᱠᱩᱣᱟᱜ ᱵᱟᱨᱮ ᱛᱮᱜᱮ ᱜᱟᱞᱢᱟᱨᱟᱣ ᱟᱵᱚ᱾ ᱛᱚ ᱧᱮᱞ ᱯᱮ ᱩᱱᱤᱭᱟᱜ ᱵᱷᱤᱰᱤᱭᱳ ᱟᱯᱮ ᱡᱟᱦᱟᱸᱭ ᱧᱮᱞ ᱟᱯᱮ, ᱟᱯᱮ ᱵᱩᱡᱽ ᱫᱟᱲᱮᱭᱟᱜᱼᱟ ᱯᱮ ᱡᱮ ᱱᱚᱝᱠᱟ ᱟᱵᱚᱣᱟᱜ ᱥᱟᱱᱛᱟᱞᱤ ᱠᱚᱢᱤᱭᱩᱱᱤᱴᱤ ᱠᱷᱚᱱ ᱦᱚᱸ ᱱᱚᱝᱠᱟᱱ ᱢᱟᱱᱮ ᱜᱤᱫᱽᱨᱟᱹ ᱠᱚ ᱨᱟᱠᱟᱵ ᱟᱠᱚ ᱥᱮ ᱱᱚᱝᱠᱟᱱ ᱢᱟᱱᱮ ᱱᱚᱝᱠᱟᱱ ᱯᱷᱮᱢᱟᱥ ᱯᱷᱮᱢᱟᱥ ᱜᱤᱫᱽᱨᱟᱹ ᱢᱮᱱᱟᱜ ᱠᱚᱣᱟ, ᱟᱠᱚᱣᱟᱜ ᱱᱤᱡᱮᱨᱟᱜ ᱠᱨᱤᱭᱮᱴᱤᱵᱷᱤᱴᱤ ᱠᱷᱟᱹᱛᱤᱨ ᱛᱮ ᱱᱤᱛᱚᱜ ᱯᱷᱮᱢᱟᱥᱚᱜ ᱠᱟᱱᱟᱭ᱾ ᱛᱚ ᱚᱱᱠᱟ ᱟᱯᱮ ᱦᱚᱸ ᱫᱟᱲᱮᱭᱟᱜᱼᱟ ᱯᱮ᱾ ᱛᱚ ᱩᱱᱤ ᱵᱚᱭᱦᱟ ᱡᱟᱦᱟᱸ ᱨᱤᱞᱮᱴᱮᱰ ᱵᱷᱤᱰᱤᱭᱳ ᱟᱯᱞᱳᱰ ᱮᱫᱼᱟ, ᱚᱱᱟ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮᱭᱟᱜᱼᱟ ᱯᱮ ᱡᱮ ᱟᱡ ᱚᱠᱟ ᱠᱚᱢᱤᱭᱩᱱᱤᱴᱤ ᱥᱮ ᱚᱠᱟ ᱯᱷᱮᱢᱮᱞᱤ ᱠᱷᱚᱱ ᱦᱮᱡ ᱠᱟᱛᱮ ᱱᱤᱛᱚᱜ ᱟᱡ ᱚᱠᱟ ᱯᱚᱡᱤᱥᱚᱱ ᱨᱮ ᱥᱮᱱᱚᱜ ᱠᱟᱱᱟᱭ᱾ ᱦᱤᱡᱩᱜ ᱠᱟᱱ ᱫᱤᱱ ᱨᱮ ᱢᱤᱫᱴᱤᱡ ᱵᱷᱟᱜᱮ ᱯᱚᱡᱤᱥᱚᱱ ᱨᱮ ᱥᱮᱱᱚᱜᱼᱟᱭ᱾ ᱱᱤᱛᱚᱜ ᱟᱭᱟᱜ ᱪᱮᱱᱮᱞ ᱨᱮ 14,000 ᱯᱞᱟᱥ ᱥᱟᱵᱥᱠᱨᱟᱭᱵᱟᱨ ᱦᱮᱱᱟᱜ ᱠᱚᱛᱟᱭᱟ᱾ ᱛᱚ ᱚᱱᱟ ᱟᱹᱰᱤ ᱡᱚᱞᱫᱤ ᱜᱮ ᱤᱧᱟᱹᱜ ᱢᱮᱱ ᱛᱮ ᱞᱟᱹᱭ ᱫᱟ, ᱟᱹᱰᱤ ᱡᱚᱞᱫᱤ ᱜᱮ ᱩᱱᱤ ᱯᱚᱯᱩᱞᱟᱨᱤᱴᱤ ᱧᱟᱢᱟᱭ᱾ ᱛᱚ ᱤᱱᱠᱟᱹᱜᱮ ᱟᱯᱮᱭᱟᱜ ᱱᱤᱡᱮᱨ ᱢᱚᱫᱽᱫᱷᱮ ᱡᱟᱦᱟᱸ ᱜᱮ ᱯᱨᱚᱛᱤᱵᱷᱟ ᱢᱮᱱᱟᱜᱼᱟ, ᱡᱟᱦᱟᱸ ᱜᱮ ᱴᱮᱞᱮᱱᱴ ᱢᱮᱱᱟᱜᱼᱟ, ᱚᱱᱟ ᱟᱯᱮ ᱥᱳᱥᱟᱞ ᱢᱤᱰᱤᱭᱟ ᱨᱮ ᱩᱰᱩᱠ ᱯᱮ᱾ ᱚᱠᱚᱭ ᱵᱟᱝ ᱚᱠᱚᱭ ᱠᱩᱥᱤᱭᱟᱜᱼᱟᱭ, ᱟᱢ ᱦᱚᱸ ᱵᱟᱢ ᱞᱟᱹᱭ ᱫᱟᱲᱮᱭᱟᱜᱼᱟ᱾ ᱡᱟᱦᱟᱸᱭ ᱵᱟ ᱡᱟᱦᱟᱸᱭ ᱠᱩᱥᱤᱭᱟᱜ ᱜᱮᱭᱟᱭ, ᱛᱚ ᱛᱤᱥ ᱠᱩᱥᱤᱭᱟᱜᱼᱟ ᱚᱱᱟ ᱢᱟ ᱵᱟᱝ ᱞᱟᱹᱭ ᱜᱟᱱᱚᱜ ᱠᱟᱱᱟ᱾ ᱛᱚ ᱡᱟᱦᱟᱸᱭ ᱵᱟ ᱡᱟᱦᱟᱸᱭᱟᱜ ᱯᱷᱮᱵᱟᱨᱮᱴ ᱥᱮ ᱡᱟᱦᱟᱸᱭ ᱵᱟ ᱡᱟᱦᱟᱸᱭ ᱚᱱᱟ ᱵᱷᱟᱜᱮ ᱵᱩᱡᱷᱟᱹᱣ ᱜᱮᱭᱟᱭ᱾ ᱛᱚ ᱢᱮᱦᱱᱚᱛ ᱫᱚ ᱵᱟᱝ ᱢᱮᱦᱱᱚᱛ ᱞᱮᱠᱷᱟᱱ ᱟᱢ ᱚᱠᱟ ᱯᱞᱟᱴᱯᱷᱚᱨᱢ ᱦᱚᱸ ᱥᱟᱠᱥᱮᱥ ᱵᱟᱢ ᱧᱟᱢᱟ᱾ ᱟᱨ ᱢᱮᱦᱱᱚᱛ ᱛᱤᱱᱟᱹᱜ ᱮᱢ ᱢᱮᱦᱱᱚᱛᱟ ᱩᱱᱟᱹᱜ ᱜᱮ ᱟᱢᱟᱜ ᱵᱷᱟᱹᱜᱤ᱾ ᱛᱚ ᱢᱮᱦᱱᱚᱛ ᱢᱮᱦᱱᱚᱛ ᱛᱮ ᱱᱤᱡᱮᱨᱟᱜ ᱤᱢᱯᱨᱩᱵᱷᱚᱜᱼᱟ, ᱱᱤᱡᱮᱨᱟᱜ ᱥᱠᱤᱞ ᱟᱹᱰᱤ ᱜᱟᱱ ᱜᱮ ᱰᱮᱵᱷᱞᱚᱯᱚᱜᱼᱟ, ᱱᱤᱡᱮᱨᱟᱜ ᱢᱟᱱᱮ ᱠᱟᱛᱷᱟ ᱵᱚᱞᱟ ᱨᱮᱱᱟᱜ ᱡᱮ ᱛᱟᱹᱨᱤᱠᱟ, ᱚᱱᱟ ᱟᱵᱚ ᱟᱹᱰᱤ ᱜᱟᱱ ᱜᱮ ᱟᱵᱚᱣᱟᱜ ᱰᱮᱵᱷᱞᱚᱯᱚᱜ ᱛᱟᱵᱚᱱᱟ᱾ ᱮᱠᱥᱯᱤᱨᱤᱭᱮᱱᱥ ᱦᱚᱸ ᱡᱮᱨᱚᱠᱚᱢ ᱵᱟᱲᱦᱟᱜᱼᱟ, ᱱᱚᱝᱠᱟ ᱠᱟᱛᱷᱟ ᱵᱚᱞᱟᱨ ᱥᱴᱟᱭᱤᱞ ᱠᱚᱦᱚᱸ ᱪᱮᱧᱡᱚᱜᱼᱟ᱾ ᱛᱚ ᱚᱱᱟ ᱫᱚ ᱵᱟᱹᱭ ᱵᱟᱹᱭ ᱛᱮ ᱦᱩᱭᱩᱜᱼᱟ᱾ ᱛᱚ ᱱᱤᱛᱚᱜ ᱧᱮᱞ ᱧᱟᱢᱮᱫᱼᱟ ᱯᱮ, ᱩᱱᱤ ᱡᱟᱦᱟᱸᱭᱟᱜ ᱵᱟᱨᱮᱛᱮ ᱠᱟᱛᱷᱟᱭᱮᱫ ᱛᱟᱦᱮᱸᱫ ᱵᱚ, ᱩᱱᱤᱭᱟᱜ ᱪᱮᱱᱮᱞ ᱱᱤᱛᱚᱜ ᱤᱧ ᱦᱮᱡ ᱟᱠᱟᱱᱟ, ᱤᱝᱞᱤᱥ ᱣᱤᱛᱷ ᱡᱟᱫᱩ᱾ ᱛᱚ ᱮᱵᱟᱣᱩᱴ ᱥᱮᱠᱥᱚᱱ ᱤᱧ ᱪᱟᱞᱟᱜ ᱠᱟᱱᱟ, ᱩᱱᱤ ᱮᱵᱟᱣᱩᱴ ᱥᱮᱠᱥᱚᱱ ᱨᱮ ᱧᱮᱞ ᱯᱮ᱾ ᱛᱚ ᱱᱚᱰᱮ ᱟᱭᱟᱜ ᱢᱟᱱᱮ ᱚᱞ ᱟᱠᱟᱫᱟᱭ, "My dear friends all, about 3 PM today." ᱛᱚ ᱱᱚᱝᱠᱟ ᱚᱞ ᱟᱠᱟᱫᱟᱭ᱾ ᱛᱟᱨᱯᱚᱨ ᱱᱚᱰᱮ ᱚᱞ ᱟᱠᱟᱫᱟᱭ, "Friends, search me on cable app ᱡᱟᱫᱩ ᱠᱤᱥᱠᱩ, ᱡᱟᱫᱩ ᱠᱤᱥᱠᱩ, ᱠᱚᱞ ᱟᱨ ᱦᱳᱣᱟᱴᱥᱮᱯ ᱚᱱᱟ ᱤᱱᱟᱹ ᱱᱚᱢᱵᱚᱨ ᱛᱮ, learning English speaking and conversation video with English language." ᱛᱚ ᱟᱯᱮ ᱧᱮᱞ ᱯᱮ, ᱩᱱᱤ ᱵᱚᱭᱦᱟ ᱵᱷᱤᱰᱤᱭᱳ ᱵᱮᱱᱟᱣ ᱠᱟᱛᱮᱫ, ᱢᱟᱱᱮ ᱥᱮ ᱟᱭᱟᱜ ᱴᱟᱭᱴᱮᱞ, ᱟᱭᱟᱜ ᱰᱤᱥᱠᱨᱤᱯᱥᱚᱱ ᱨᱮ ᱡᱟᱦᱟᱸ ᱚᱞ ᱠᱟᱫᱟᱭ, ᱮᱵᱟᱨ ᱚᱞ ᱠᱟᱛᱮᱫ ᱮᱵᱟᱨᱮ ᱧᱮᱞ ᱯᱮ, ᱱᱚᱰᱮ ᱟᱡ ᱚᱠᱟ ᱨᱤᱞᱮᱴᱮᱰ ᱵᱷᱤᱰᱤᱭᱳ ᱟᱯᱞᱳᱰ ᱮᱫᱟᱭ᱾ ᱟᱯᱮ ᱩᱱᱤ ᱱᱤᱛᱚᱜ ᱵᱷᱤᱰᱤᱭᱳ ᱟᱯᱞᱳᱰ ᱠᱟᱫᱟᱭ 170ᱴᱤ ᱵᱷᱤᱰᱤᱭᱳ, 107᱾ ᱛᱚ ᱟᱡ 14,000 ᱯᱞᱟᱥ ᱥᱟᱵᱥᱠᱨᱟᱭᱵᱟᱨ ᱦᱩᱭ ᱟᱠᱟᱱ ᱛᱟᱭᱟ, 14,200 ᱢᱚᱛᱚ ᱦᱩᱭ ᱟᱠᱟᱱ ᱛᱟᱭᱟ᱾ ᱧᱮᱞ ᱵᱤᱱ, ᱥᱮᱛᱟᱜ ᱨᱮ ᱧᱮᱞ ᱞᱮᱫ ᱠᱚᱣᱟ 13,000 ᱛᱟᱦᱮᱸ ᱠᱟᱱᱟ ᱠᱚ, ᱱᱤᱛᱚᱜ ᱛᱮ 14,000 ᱦᱩᱭ ᱱᱟᱠᱚ ᱚᱞᱨᱮᱰᱤ᱾ ᱧᱮᱞ ᱯᱮ ᱟᱯᱮ ᱩᱱᱤ ᱢᱟᱱᱮ ᱡᱟᱥᱴ ᱢᱟᱱᱮ ᱪᱮᱱᱮᱞ ᱞᱟᱲᱟ ᱠᱟᱫᱟᱭ ᱛᱤᱥ ᱨᱮ, ᱟᱯᱮᱧ ᱫᱮᱠᱷᱟᱣ ᱟᱯᱮ ᱜᱮ᱾ ᱡᱟᱥᱴ ᱪᱮᱱᱮᱞ ᱞᱟᱲᱟ ᱠᱟᱫᱟᱭ ᱛᱤᱥ? 2023 ᱨᱮ 15 ᱚᱠᱴᱳᱵᱚᱨ᱾ ᱟᱨ ᱠᱚᱱᱴᱤᱱᱤᱭᱩ ᱟᱡ ᱢᱤᱫᱴᱤᱝ ᱠᱟᱛᱮ ᱵᱷᱤᱰᱤᱭᱳ ᱟᱯᱞᱳᱰ ᱟᱯᱞᱳᱰ ᱛᱮ ᱱᱤᱛᱚᱜ ᱟᱡ ᱵᱷᱤᱰᱤᱭᱳ ᱟᱯᱞᱳᱰ ᱮᱫᱟ, ᱧᱮᱞ ᱯᱮ, ᱤᱝᱞᱤᱥ ᱛᱮᱜᱮ, how to speak English, how to speak English, ᱮᱵᱟᱨ ᱱᱚᱝᱠᱟ ᱱᱚᱝᱠᱟ ᱛᱮᱜᱮ ᱚᱞ ᱤᱫᱤ ᱠᱟᱫᱟᱭ᱾ ᱮᱵᱟᱨᱮ ᱯᱨᱮᱠᱴᱤᱥ ᱩᱢᱩᱠ ᱱᱚᱝᱠᱟ ᱱᱚᱝᱠᱟ ᱛᱮᱜᱮ ᱵᱷᱤᱰᱤᱭᱳ ᱵᱮᱱᱟᱣ ᱤᱫᱤᱭᱮᱫᱟ᱾ ᱟᱯᱮ ᱧᱮᱞ ᱯᱮ, ᱩᱱᱤᱭᱟᱜ ᱡᱩᱫᱤ ᱡᱚᱛᱚ ᱠᱷᱚᱱ ᱢᱟᱨᱮ ᱵᱷᱤᱰᱤᱭᱳ ᱧᱮᱞᱟᱵᱚ, ᱳᱞᱰᱮᱥᱴ ᱵᱷᱤᱰᱤᱭᱳ ᱡᱩᱫᱤ ᱧᱮᱞ ᱛᱟᱭᱟᱵᱚ, ᱧᱮᱞ ᱯᱮ, ᱤᱱᱴᱨᱳᱰᱟᱠᱥᱚᱱ ᱵᱷᱤᱰᱤᱭᱳ, ᱚᱱᱮ ᱚᱱᱟ ᱠᱚ, ᱚᱱᱮ ᱚᱱᱠᱟ ᱚᱱᱠᱟ ᱛᱮ ᱵᱮᱱᱟᱣ ᱵᱮᱱᱟᱣ ᱛᱮ ᱯᱨᱚᱛᱷᱚᱢ ᱫᱚ ᱵᱟᱠᱚ ᱠᱚᱞ ᱟᱫᱮ ᱛᱟᱦᱮᱸᱫ ᱠᱚ, ᱢᱟᱱᱮ 3 ᱢᱟᱥ ᱢᱟᱲᱟᱝ ᱨᱮᱱᱟᱜ ᱠᱟᱛᱷᱟᱧ ᱞᱟᱹᱭᱫᱟ, 3 ᱢᱟᱥ ᱢᱟᱲᱟᱝ ᱨᱮᱱᱟᱜ ᱠᱟᱛᱷᱟ ᱧᱮᱞ ᱢᱮ, ᱵᱷᱤᱰᱤᱭᱳ ᱵᱮᱱᱟᱣ ᱤᱫᱤ ᱞᱮᱫᱟᱭ, ᱵᱟᱴ ᱥᱟᱯᱳᱨᱴ ᱵᱟᱭ ᱧᱟᱢ ᱞᱮᱫ ᱛᱟᱦᱮᱸᱫ᱾ ᱵᱷᱤᱰᱤᱭᱳ ᱵᱮᱱᱟᱣ ᱵᱮᱱᱟᱣ ᱛᱮ ᱨᱤᱥᱮᱱᱴᱞᱤ ᱟᱡ ᱥᱟᱯᱳᱨᱴ ᱧᱟᱢ ᱠᱟᱫᱟ᱾ ᱚᱠᱟ ᱵᱷᱤᱰᱤᱭᱳ ᱯᱚᱯᱩᱞᱟᱨ ᱟᱠᱟᱫᱟᱭ? ᱢᱤᱫᱴᱮᱱ ᱵᱷᱤᱰᱤᱭᱳ ᱡᱟᱥᱴ ᱢᱤᱫ ᱪᱟᱸᱫᱳ ᱢᱟᱲᱟᱝ ᱨᱮ, ᱚᱱᱮ how to speak English fluent and confidently, ᱚᱱᱟ ᱵᱷᱤᱰᱤᱭᱳᱴᱟᱜ ᱡᱟᱥᱴ ᱵᱷᱟᱭᱨᱟᱞ ᱟᱠᱟᱱ ᱛᱟᱭᱟ᱾ ᱤᱱᱟᱹ ᱛᱟᱭᱱᱚᱢ ᱟᱫᱚ ᱛᱟᱭᱱᱚᱢ ᱥᱮᱫ ᱵᱟᱝᱜᱮ ᱧᱮᱞ ᱦᱩᱭ ᱠᱟᱱ ᱛᱟᱭᱟ᱾ ᱚᱱᱟ ᱵᱷᱤᱰᱤᱭᱳᱴᱟᱜ ᱵᱷᱟᱭᱨᱟᱞ ᱯᱚᱨ ᱧᱮᱞ ᱯᱮ, ᱢᱤᱫᱴᱤᱝ ᱢᱤᱫᱴᱤᱝ ᱵᱷᱤᱰᱤᱭᱳ ᱚᱞᱨᱮᱰᱤ ᱢᱟᱱᱮ ᱨᱮᱝᱠ ᱤᱫᱤ ᱠᱟᱱ ᱛᱟᱭᱟ, ᱱᱚᱝᱠᱟ ᱱᱚᱝᱠᱟ ᱨᱮᱝᱠ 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 ᱛᱮ, ᱨᱮᱝᱠ ᱨᱮᱝᱠ ᱛᱮ ᱥᱮᱱ ᱤᱫᱤ ᱠᱟᱱ ᱛᱟᱭᱟ᱾ ᱢᱟᱱᱮ ᱵᱩᱡᱽ ᱫᱟᱲᱮᱭᱟᱜ ᱠᱟᱱᱟ ᱯᱮ, ᱱᱤᱛᱚᱜ ᱢᱟᱱᱮ ᱢᱤᱫᱴᱤᱝ ᱵᱷᱤᱰᱤᱭᱳ ᱢᱟᱱᱮ 10 ᱢᱤᱱᱤᱴ ᱪᱮᱛᱟᱱ ᱨᱮᱜᱮ ᱵᱷᱤᱰᱤᱭᱳ ᱠᱚ, ᱵᱮᱥᱤ 10 ᱢᱤᱱᱤᱴ ᱪᱮᱛᱟᱱ ᱨᱮ ᱵᱷᱤᱰᱤᱭᱳ ᱠᱚ ᱦᱩᱭᱩᱜ ᱠᱟᱱᱟ᱾ ᱟᱨ ᱱᱚᱝᱠᱟ ᱱᱚᱝᱠᱟ ᱛᱮᱜᱮ ᱵᱷᱤᱰᱤᱭᱳ ᱟᱯᱞᱳᱰ ᱤᱫᱤᱭᱮᱫᱟ ᱡᱟᱥᱴ᱾ ᱟᱨ ᱱᱮᱛᱟᱨ ᱧᱮᱞ ᱢᱮ, ᱢᱟᱱᱮ ᱵᱷᱤᱭᱩᱡᱽᱴᱟ ᱧᱮᱞ ᱢᱮ, 1 ᱞᱟᱠᱷ ᱪᱮᱛᱟᱱ ᱨᱮ, 90,000, ᱚᱱᱟ ᱠᱚ 90,000 ᱢᱮᱱᱟᱜᱼᱟ ᱛᱚ, 1,90,000 ᱠᱟᱱᱟ, ᱚᱱᱟ 90,000 ᱨᱮ ᱵᱟᱝ ᱛᱟᱦᱮᱱᱟ, ᱚᱱᱟ ᱟᱨᱚ ᱪᱮᱛᱟᱱ ᱥᱮᱫ ᱪᱟᱞᱟᱣ ᱤᱫᱤᱜᱼᱟ᱾ ᱞᱮᱴᱮᱥᱴ ᱵᱷᱤᱰᱤᱭᱳ ᱧᱮᱞ ᱛᱟᱭᱟ ᱵᱚᱱ, ᱧᱮᱞ ᱢᱮ, ᱞᱮᱴᱮᱥᱴ ᱵᱷᱤᱰᱤᱭᱳ ᱛᱮᱦᱮᱧ ᱥᱮᱛᱟᱜ ᱮ ᱟᱲᱟᱜ ᱠᱟᱫᱟᱭ, ᱢᱟᱱᱮ 1007K ᱦᱩᱭ ᱠᱟᱱᱟ ᱠᱚ, ᱦᱚᱞᱟ ᱟᱲᱟᱜ ᱞᱮᱜᱼᱟᱭ 16K ᱦᱩᱭ ᱠᱟᱱᱟ ᱠᱚ᱾ ᱚᱱᱟ ᱢᱟᱲᱟᱝ ᱫᱤᱱ 10,000, 9,000, 5,000, ᱢᱟᱱᱮ ᱵᱷᱤᱰᱤᱭᱳ ᱨᱮ ᱵᱷᱤᱭᱩᱡᱽ ᱠᱚ ᱵᱷᱟᱜᱤ ᱜᱮ ᱥᱮᱱᱚᱜ ᱠᱟᱱ ᱛᱟᱭᱟ ᱠᱚ᱾ ᱛᱚ ᱜᱟᱭᱤᱥ, ᱟᱯᱮ ᱧᱮᱞ ᱫᱟᱲᱮᱭᱟᱜ ᱠᱟᱱ ᱜᱮᱭᱟ ᱯᱮ, ᱛᱚ ᱡᱚᱛᱚ ᱜᱮ ᱤᱝᱞᱤᱥ ᱛᱮᱜᱮ ᱵᱷᱤᱰᱤᱭᱳ ᱵᱮᱱᱟᱣ ᱫᱟᱭ᱾ ᱛᱚ ᱟᱯᱮ ᱧᱮᱞ ᱠᱟᱛᱮ ᱚᱱᱩᱢᱟᱱ ᱫᱟᱲᱮᱭᱟᱜ ᱠᱟᱱ ᱜᱮᱭᱟ ᱯᱮ᱾ ᱛᱚ ᱢᱤᱫᱴᱤᱝ ᱟᱵᱚᱭᱤᱡ ᱥᱟᱱᱛᱟᱞᱤ ᱠᱚᱢᱤᱭᱩᱱᱤᱴᱤ ᱨᱤᱱᱤᱡ ᱵᱚᱭᱦᱟ, ᱛᱚ ᱱᱤᱛᱚᱜ ᱟᱡ ᱤᱝᱞᱤᱥ ᱣᱤᱛᱷ ᱡᱟᱹᱫᱩ, ᱛᱚ ᱩᱱᱤ ᱱᱚᱝᱠᱟᱱ, ᱢᱟᱱᱮ ᱟᱵᱚᱣᱟᱜ ᱥᱟᱱᱛᱟᱞᱤ ᱯᱷᱮᱢᱮᱞᱤ ᱠᱷᱚᱱ ᱥᱮ ᱥᱟᱱᱛᱟᱞᱤ ᱠᱚᱢᱤᱭᱩᱱᱤᱴᱤ ᱠᱷᱚᱱ, ᱢᱟᱱᱮ ᱚᱱᱠᱟᱱ ᱴᱮᱞᱮᱱᱴᱮᱰ ᱴᱮᱞᱮᱱᱴᱮᱰ ᱦᱚᱲ ᱠᱚᱦᱚᱸ ᱢᱮᱱᱟᱜ ᱠᱚᱣᱟ, ᱡᱟᱦᱟᱸ ᱫᱚ ᱟᱹᱰᱤ ᱠᱷᱩᱵ ᱠᱚᱢ ᱥᱚᱢᱚᱭ ᱨᱮᱜᱮ ᱯᱚᱯᱩᱞᱟᱨᱤᱴᱤ ᱧᱟᱢᱮᱫᱼᱟ ᱠᱚ᱾ ᱛᱚ ᱟᱯᱮᱭᱟᱜ ᱦᱚᱸ ᱚᱠᱟ ᱴᱮᱞᱮᱱᱴ ᱢᱮᱱᱟᱜᱼᱟ, ᱟᱯᱮ ᱱᱚᱣᱟ ᱴᱮᱞᱮᱱᱴ ᱟᱯᱮ ᱱᱚᱰᱮ ᱥᱳᱥᱟᱞ ᱢᱤᱰᱤᱭᱟ ᱨᱮ ᱩᱫᱩᱜ ᱯᱮ᱾ ᱮᱵᱷᱨᱤ ᱢᱟᱹᱱᱢᱤᱭᱟᱜ ᱜᱮ ᱴᱮᱞᱮᱱᱴ ᱫᱚ ᱢᱮᱱᱟᱜᱼᱟ᱾ ᱚᱠᱚᱭᱟᱜ ᱛᱤᱨᱮ ᱯᱚᱯᱩᱞᱟᱨᱤᱴᱤ ᱧᱟᱢᱟᱭ, ᱚᱱᱟ ᱫᱚ ᱟᱢ ᱦᱚᱸ ᱵᱟᱢ ᱞᱟᱹᱭ ᱫᱟᱲᱮᱭᱟᱜᱼᱟ, ᱤᱧ ᱦᱚᱸ ᱵᱟᱝ ᱞᱟᱹᱭ ᱫᱟᱲᱮᱭᱟᱜᱼᱟ᱾ ᱛᱚᱵᱮ ᱟᱵᱚ ᱡᱩᱫᱤ ᱱᱚᱣᱟ ᱫᱷᱟᱹᱨᱛᱤ ᱨᱮ ᱦᱮᱡ ᱠᱟᱛᱮ ᱣᱟᱨᱠ ᱞᱮᱠᱟ ᱜᱮ ᱛᱟᱦᱮᱱᱟᱵᱚ, ᱢᱤᱫ ᱫᱤᱱ ᱵᱟ ᱢᱤᱫ ᱫᱤᱱ ᱪᱟᱸᱫᱚ ᱵᱚᱸᱜᱟ ᱫᱚ ᱥᱮ ᱟᱵᱚᱭᱤᱡ ᱢᱮᱦᱱᱚᱛ ᱨᱮᱱᱟᱜ ᱯᱷᱚᱞ ᱫᱚ ᱟᱵᱚ ᱫᱚ ᱧᱟᱢ ᱜᱮᱭᱟᱵᱚ᱾ ᱛᱚ ᱱᱤᱛᱚᱜ ᱵᱟᱵᱚ ᱧᱟᱢᱮᱫᱼᱟ ᱵᱚ, ᱫᱷᱤᱱᱟᱹᱝ ᱵᱟᱵᱚ ᱧᱟᱢᱟ, ᱚᱱᱠᱟ ᱫᱚ ᱵᱟᱝᱟ᱾ ᱡᱟᱦᱟᱸᱭ ᱜᱮ ᱢᱮᱦᱱᱚᱛᱟᱭ, ᱩᱱᱤ ᱫᱚ ᱢᱮᱦᱱᱚᱛ ᱨᱮᱱᱟᱜ ᱯᱷᱚᱞᱮ ᱧᱟᱢᱟᱭ, ᱚᱱᱟ ᱫᱚ ᱥᱟᱹᱨᱤ ᱜᱮᱭᱟ᱾ ᱛᱚ ᱚᱱᱟ ᱞᱟᱭᱤᱯᱷ ᱨᱮ ᱟᱢ ᱪᱮᱫ ᱮᱢ ᱠᱚᱨᱟᱣᱟ, ᱪᱮᱫ ᱮᱢ ᱪᱤᱠᱟᱹᱭᱟ? ᱟᱢ ᱡᱟᱦᱟᱱᱟᱜ ᱜᱮᱢ ᱠᱚᱨᱟᱣᱟ, ᱥᱚᱵ ᱥᱚᱢᱟᱡᱽ ᱠᱟᱛᱮ ᱠᱚᱨᱟᱣ ᱢᱮ, ᱧᱮᱞᱟᱢ ᱟᱢ ᱛᱟᱭᱱᱚᱢ ᱥᱮᱫ ᱵᱟᱝ ᱠᱚᱭᱚᱜ ᱦᱩᱭᱩᱜ ᱛᱟᱢᱟ, ᱟᱢ ᱴᱷᱤᱠ ᱢᱟᱲᱟᱝ ᱥᱮᱫ ᱜᱮ ᱵᱷᱟᱹᱜᱤ ᱵᱷᱟᱵᱽ ᱛᱮᱜᱮᱢ ᱞᱟᱦᱟ ᱤᱫᱤᱜᱼᱟ᱾ ᱟᱨ ᱚᱱᱟ ᱠᱷᱟᱹᱛᱤᱨ ᱛᱮ ᱤᱧᱤᱧ ᱢᱮᱱᱟ, ᱜᱟᱭᱤᱥ, ᱡᱟᱦᱟᱸᱭ ᱠᱚ ᱤᱧᱟᱹᱜ ᱵᱷᱤᱰᱤᱭᱳ ᱠᱚ ᱧᱮᱞᱟ ᱯᱮ, ᱤᱧᱟᱹᱜ ᱵᱷᱤᱰᱤᱭᱳ ᱠᱷᱚᱱᱟᱜ ᱡᱩᱫᱤ ᱥᱤᱠᱷᱱᱟᱹᱛ ᱨᱮᱱᱟᱜ ᱥᱮ ᱵᱟᱰᱟᱭ ᱨᱮᱱᱟᱜ ᱡᱟᱦᱟᱱᱟᱜ ᱠᱟᱛᱷᱟ ᱠᱚᱜᱮ ᱵᱟᱰᱟᱭ ᱧᱟᱢᱟ ᱯᱮ, ᱛᱟᱦᱚᱞᱮ ᱟᱯᱮ ᱤᱧ ᱥᱟᱞᱟᱜ ᱡᱩᱲᱟᱹᱣ ᱛᱟᱦᱮᱱᱟ ᱯᱮ᱾ ᱤᱧᱟᱹᱜ ᱵᱷᱤᱰᱤᱭᱳ ᱠᱚ ᱡᱩᱫᱤ ᱠᱩᱥᱤᱭᱟᱜ ᱛᱤᱧᱟ ᱯᱮ, ᱵᱷᱤᱰᱤᱭᱳ ᱠᱚ ᱧᱮᱞ ᱛᱤᱧᱟ ᱯᱮ, ᱵᱷᱤᱰᱤᱭᱳ ᱠᱚ ᱡᱩᱫᱤ ᱵᱟᱝ ᱯᱮ ᱵᱩᱡᱷᱟᱹᱣ ᱫᱟᱲᱮᱭᱟᱜ ᱠᱟᱱᱟ ᱥᱮ ᱤᱧᱟᱹᱜ ᱠᱟᱛᱷᱟ ᱠᱚ ᱡᱩᱫᱤ ᱵᱟᱝ ᱯᱮ ᱵᱩᱡᱽ ᱫᱟᱲᱮᱭᱟᱜ ᱠᱟᱱᱟ, ᱛᱟᱦᱚᱞᱮ ᱟᱯᱮ ᱤᱧ ᱥᱟᱞᱟᱜ ᱥᱮᱞᱮᱫ ᱵᱟᱝ ᱯᱮ ᱛᱟᱦᱮᱸ ᱫᱟᱲᱮᱭᱟᱜᱼᱟ᱾ ᱤᱧᱟᱹᱜ ᱪᱮᱱᱮᱞ ᱨᱮ ᱰᱤᱥᱞᱟᱭᱤᱠ ᱢᱟᱨᱟᱣ ᱯᱮ, ᱪᱮᱱᱮᱞ ᱟᱱᱥᱟᱵᱥᱠᱨᱟᱭᱤᱵ ᱯᱮ, ᱟᱯᱮ ᱡᱮᱴᱟ ᱢᱚᱱ ᱦᱩᱭᱩᱜᱼᱟ ᱟᱯᱮ ᱱᱚᱣᱟ ᱜᱮ ᱠᱚᱨᱟᱣ ᱯᱮ᱾ ᱛᱚᱵᱮ ᱤᱧ ᱚᱱᱟᱜᱤᱧ ᱢᱮᱱᱟ, ᱟᱯᱮ ᱚᱠᱟᱨᱮ ᱢᱳᱴᱤᱵᱷᱮᱥᱚᱱ ᱯᱮ ᱧᱟᱢᱟ ᱯᱮ, ᱟᱯᱮ ᱱᱚᱰᱮ ᱠᱷᱚᱱᱟᱜ ᱜᱮ ᱢᱟᱱᱮ ᱢᱳᱴᱤᱵᱷᱮᱥᱚᱱ ᱨᱤᱞᱮᱴᱮᱰᱟᱜ ᱱᱚᱞᱮᱡᱽ ᱦᱟᱛᱟᱣ ᱯᱮ, ᱟᱯᱮᱭᱟᱜ ᱞᱟᱭᱤᱯᱷ ᱨᱮ ᱟᱹᱰᱤ ᱜᱟᱱ ᱜᱮ ᱦᱮᱞᱯᱯᱷᱩᱞᱚᱜᱼᱟ᱾ ᱛᱚ ᱤᱱᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱮᱱᱰ ᱠᱟᱜ ᱠᱟᱱᱟ᱾ ᱛᱚ ᱧᱟᱯᱟᱢ ᱟᱵᱚ ᱯᱷᱨᱮᱱᱰ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾